ᱫᱚᱝ ᱥᱟᱞᱮ, ᱵᱟᱝ ᱞᱟᱜᱽᱲᱮ ᱥᱟᱞᱮ, ᱵᱟᱝ ᱱᱚᱜᱼᱚᱭ ᱵᱟᱦᱟ ᱥᱟᱞᱮ, ᱜᱤᱫᱽᱨᱟᱹ ᱠᱚᱫᱚ ᱟᱵᱚᱨᱮᱱ ᱫᱚᱠᱚ ᱪᱮᱫᱚᱜᱼᱟ ᱫᱚᱝ ᱟᱠᱷᱲᱟ ᱨᱮ, ᱞᱟᱜᱽᱲᱮ ᱟᱠᱷᱲᱟ ᱨᱮ, ᱵᱟᱦᱟ ᱟᱠᱷᱲᱟ ᱨᱮ, ᱢᱟᱜ ᱢᱚᱬᱮ ᱟᱠᱷᱲᱟ ᱨᱮ᱾ ᱟᱫᱚ ᱛᱮᱨᱟᱝ ᱦᱟᱞᱮ ᱡᱤᱞᱤ ᱦᱚᱯᱚᱱ ᱫᱚ, ᱛᱩᱧᱩ ᱞᱮᱫᱮ ᱛᱮᱨᱟᱝ ᱞᱮᱫᱮ ᱡᱤᱞᱤ ᱦᱚᱯᱚᱱ ᱫᱚ, ᱞᱟᱹᱭ ᱯᱮ ᱡᱟ ᱠᱚᱲᱟ ᱠᱚ, ᱚᱠᱟ ᱦᱚᱨ, ᱚᱠᱟ ᱦᱚᱨ, ᱚᱠᱟ ᱰᱟᱦᱟᱨ ᱛᱮ᱾ ᱛᱩᱧᱩ ᱞᱮᱫᱮ ᱛᱮᱨᱟᱝ ᱞᱮᱫᱮ ᱡᱤᱞᱤ ᱦᱚᱯᱚᱱ ᱫᱚ, ᱛᱩᱧᱩ ᱞᱮᱫᱮ ᱛᱮᱨᱟᱝ ᱞᱮᱫᱮ ᱡᱤᱞᱤ ᱦᱚᱯᱚᱱ ᱫᱚ, ᱞᱟᱹᱭ ᱯᱮ ᱡᱟ ᱠᱚᱲᱟ ᱠᱚ, ᱚᱠᱟ ᱦᱚᱨ, ᱚᱠᱟ ᱰᱟᱦᱟᱨ ᱛᱮ᱾ ᱛᱩᱧᱩ ᱞᱮᱫᱮ ᱛᱮᱨᱟᱝ ᱞᱮᱫᱮ ᱡᱤᱞᱤ ᱦᱚᱯᱚᱱ ᱫᱚ, ᱛᱩᱧᱩ ᱞᱮᱫᱮ ᱛᱮᱨᱟᱝ ᱞᱮᱫᱮ ᱡᱤᱞᱤ ᱦᱚᱯᱚᱱ ᱫᱚ, ᱞᱟᱹᱭ ᱯᱮ ᱡᱟ ᱠᱚᱲᱟ ᱠᱚ, ᱚᱠᱟ ᱦᱚᱨ, ᱚᱠᱟ ᱰᱟᱦᱟᱨ, ᱚᱠᱟ ᱰᱟᱦᱟᱨ ᱛᱮ᱾ ᱦᱮᱸ, ᱢᱩᱧ ᱠᱚ, ᱢᱩᱧ ᱠᱚ ᱢᱟᱠᱚ ᱫᱩᱜᱩ ᱫᱩᱜᱩ ᱫᱚ, ᱢᱩᱧ ᱠᱚ, ᱢᱩᱧ ᱠᱚ ᱢᱟᱠᱚ ᱫᱩᱜᱩ ᱫᱩᱜᱩ ᱫᱚ, ᱪᱟᱯᱟᱠᱤᱭᱟᱹ ᱵᱟᱲᱮ ᱞᱟᱛᱟᱨ ᱰᱟᱦᱟᱨ ᱛᱮ, ᱢᱩᱧ ᱠᱚ ᱢᱟᱠᱚ ᱫᱩᱜᱩ ᱫᱩᱜᱩ ᱫᱚ᱾ ᱢᱟ ᱫᱤᱥᱚᱢ ᱦᱚᱲ ᱠᱟᱹᱴᱤᱡ ᱟᱸᱡᱚᱢ ᱟᱵᱚᱱ, ᱟᱸᱡᱚᱢ ᱟᱠᱚ ᱢᱮ ᱠᱟᱹᱴᱤᱡ ᱟᱵᱚᱣᱟᱜ ᱵᱟᱦᱟ᱾ ᱟᱢᱟᱜ ᱫᱚ ᱟᱸᱡᱚᱢ ᱟᱠᱚ ᱛᱟᱵᱚᱱ ᱢᱮ, ᱪᱮᱫ ᱞᱮᱠᱟ ᱵᱟᱦᱟ ᱵᱚᱱ ᱥᱟᱯᱲᱟᱣ ᱠᱮᱫ ᱛᱟᱵᱚᱱᱟ, ᱠᱟᱹᱴᱤᱡ ᱱᱚᱣᱟ ᱠᱚᱜᱮ᱾ ᱵᱟᱦᱟ ᱫᱚ ᱱᱚᱰᱮ ᱥᱟᱛᱨᱟᱜᱟᱪᱷᱤ ᱢᱟᱹᱡᱷᱤ ᱢᱟᱰᱣᱟ ᱨᱮᱱᱟᱜ ᱵᱟᱦᱟ ᱫᱚ ᱟᱭᱢᱟ ᱥᱮᱨᱢᱟ ᱠᱷᱚᱱ ᱜᱮ ᱱᱚᱣᱟ ᱫᱚ ᱦᱩᱭ ᱦᱤᱡᱩᱜ ᱠᱟᱱᱟ᱾ ᱟᱫᱚ ᱱᱚᱰᱮ ᱢᱤᱫᱴᱟᱝ ᱜᱮ ᱥᱚᱢᱚᱥᱥᱟ ᱫᱚ ᱛᱟᱦᱮᱸ ᱠᱟᱱᱟ, ᱱᱚᱰᱮᱱᱟᱜ ᱫᱟᱜ ᱨᱮᱱᱟᱜ ᱚᱱᱟ ᱡᱟᱦᱟᱸ ᱱᱤᱠᱟᱥᱤ ᱵᱮᱵᱚᱥᱛᱷᱟ ᱟᱹᱰᱤ ᱛᱮᱫ ᱜᱮ ᱱᱚᱰᱮ ᱫᱚ ᱱᱟᱪᱟᱨ ᱜᱮᱭᱟ᱾ ᱚᱱᱟᱛᱮ ᱱᱚᱰᱮᱱᱟᱜ ᱡᱟᱦᱮᱨ ᱫᱚ ᱵᱚᱨᱟᱵᱚᱨ ᱜᱮ ᱫᱟᱜ ᱛᱮ ᱜᱚᱴᱟ ᱥᱮᱫ ᱠᱷᱚᱱ ᱱᱚᱣᱟ ᱫᱚ ᱜᱷᱮᱨᱟᱣ ᱛᱟᱦᱮᱱᱟ, ᱞᱚᱥᱚᱫᱚᱜᱼᱟ᱾ ᱱᱚᱜᱼᱚ ᱱᱟ ᱵᱚᱞᱚᱱ ᱦᱚᱨ ᱡᱟᱦᱟᱸ ᱛᱟᱦᱮᱸ ᱢᱮᱱᱟᱜᱼᱟ, ᱱᱚᱣᱟ ᱦᱚᱸ ᱵᱚᱞᱚᱱ ᱞᱟᱹᱜᱤᱫ ᱛᱮ ᱟᱹᱰᱤ ᱴᱟᱠᱟ ᱠᱷᱚᱨᱪᱟ ᱠᱟᱛᱮ ᱱᱩᱠᱩ ᱫᱤᱥᱚᱢ ᱦᱚᱲ ᱠᱚ ᱱᱚᱝᱠᱟ ᱛᱟᱲᱟᱢ ᱯᱟᱨᱚᱢᱚᱜ ᱞᱮᱠᱟ ᱦᱚᱨ ᱵᱮᱱᱟᱣ ᱠᱚ ᱦᱩᱭᱩᱜ ᱠᱟᱱ ᱛᱟᱦᱮᱸᱫ᱾ ᱟᱫᱚ ᱱᱮᱥ ᱫᱚ ᱪᱟᱸᱫᱚ ᱫᱟᱭᱟ ᱛᱮ ᱱᱟᱦᱟᱜ ᱱᱚᱣᱟ ᱫᱟᱜ ᱦᱚᱸ ᱠᱟᱹᱴᱤᱡ ᱱᱟᱥᱮᱱᱟᱜ ᱟᱸᱡᱮᱫ ᱟᱠᱟᱱᱟ᱾ ᱟᱨ ᱱᱚᱜᱼᱚᱭ ᱵᱟᱦᱟ ᱤᱫᱤ ᱠᱟᱛᱮ ᱡᱚᱠᱷᱚᱱ ᱜᱮ ᱜᱟᱞᱢᱟᱨᱟᱣ ᱦᱩᱭᱩᱜ ᱠᱟᱱᱟ, ᱩᱱ ᱥᱚᱢᱚᱭ ᱢᱤᱫᱴᱮᱱ ᱱᱚᱝᱠᱟᱱᱟᱜ ᱢᱤᱫᱴᱮᱱ ᱪᱤᱱᱛᱟᱹ ᱵᱷᱟᱵᱽᱱᱟ ᱦᱮᱡ ᱮᱱᱟ ᱡᱮ ᱡᱟᱦᱮᱨ ᱛᱟᱵᱚ ᱢᱟ ᱵᱟᱹᱭ ᱵᱟᱹᱭ ᱛᱮ ᱱᱚᱜᱼᱚᱭ ᱞᱮ ᱞᱤᱰᱩᱨᱚᱜ ᱠᱟᱱᱟ, ᱡᱟᱦᱮᱨ ᱯᱤᱸᱰᱟᱹ ᱦᱚᱸ ᱛᱟᱵᱚ ᱫᱷᱟᱥᱟᱣ ᱪᱟᱞᱟᱜ ᱠᱟᱱᱟ᱾ ᱟᱫᱚ ᱚᱱᱟ ᱵᱟᱧᱪᱟᱣ ᱨᱮᱱᱟᱜ ᱜᱮ ᱢᱤᱫᱴᱮᱱ ᱟᱹᱰᱤ ᱠᱩᱨᱩᱢᱩᱴᱩ ᱦᱩᱭᱮᱱᱟ, ᱩᱭᱦᱟᱹᱨ ᱵᱷᱟᱵᱽᱱᱟ ᱠᱮᱜᱼᱟ ᱠᱚ ᱡᱚᱛᱚ ᱦᱚᱲ ᱠᱚᱛᱮ ᱜᱮ᱾ ᱟᱨ ᱵᱟᱨ ᱯᱮ ᱜᱚᱴᱟᱝ ᱢᱟᱱᱮ ᱡᱟᱦᱟᱸᱭ ᱟᱵᱚᱨᱮᱱ ᱥᱚᱦᱮᱫ ᱠᱚ, ᱱᱩᱠᱩ ᱠᱚ ᱢᱮᱱ ᱠᱮᱜᱼᱟ ᱡᱮ ᱵᱟᱝᱟ, ᱢᱟᱹᱡᱷᱤ ᱵᱟᱵᱟ ᱞᱟᱹᱭᱮᱜᱼᱟᱭ ᱵᱚᱨᱚᱝ ᱟᱞᱮ ᱴᱟᱠᱟ ᱞᱮ ᱮᱢᱚᱜᱼᱟ, ᱮᱱᱛᱮ ᱨᱮᱦᱚᱸ ᱱᱚᱣᱟ ᱠᱟᱹᱢᱤ ᱥᱟᱵ ᱢᱮ᱾ ᱟᱫᱚ ᱩᱱᱠᱩᱣᱟᱜ ᱫᱟᱲᱮᱧ ᱧᱟᱢ ᱠᱮᱫ ᱠᱷᱟᱱ ᱤᱧ ᱦᱚᱸ ᱟᱫᱚᱧ ᱩᱭᱦᱟᱹᱨ ᱵᱷᱟᱵᱽᱱᱟ ᱠᱮᱜᱼᱟ ᱡᱮ ᱛᱟᱦᱚᱞᱮ ᱱᱚᱣᱟ ᱢᱤᱫᱴᱟᱝ ᱡᱟᱦᱮᱨ ᱡᱩᱫᱤ ᱟᱵᱚᱱᱟᱜ ᱵᱟᱧᱪᱟᱣ ᱦᱩᱭᱩᱜᱼᱟ, ᱮᱱᱠᱷᱟᱱ ᱫᱚ ᱢᱤᱫᱴᱟᱝ ᱛᱚᱞ ᱨᱤᱦᱤᱴ ᱫᱚ ᱫᱚᱨᱠᱟᱨᱚᱜ ᱠᱟᱱ ᱜᱮᱭᱟ᱾ ᱟᱫᱚ ᱚᱱᱮ ᱚᱱᱠᱟ ᱛᱮᱜᱮ ᱟᱫᱚ ᱢᱟᱰᱣᱟ ᱨᱮᱱ ᱜᱩᱱᱤ ᱜᱩᱨᱤᱵ ᱛᱟᱞᱟᱨᱮ ᱠᱟᱛᱷᱟᱧ ᱯᱟᱥᱱᱟᱣ ᱠᱮᱜᱼᱟ, ᱜᱩᱱᱤ ᱜᱩᱨᱤᱵ ᱦᱚᱸᱠᱚ ᱥᱟᱭᱟᱫᱟ᱾ ᱟᱫᱚ ᱚᱱᱠᱟ ᱞᱮᱠᱟ ᱛᱮᱜᱮ ᱱᱚᱜᱼᱚᱭ ᱯᱮ ᱧᱮᱞᱮᱫ ᱜᱮᱭᱟ, ᱱᱮᱥᱟᱜ ᱚᱱᱮ ᱡᱟᱦᱮᱨ ᱫᱚ ᱱᱟᱦᱟᱜ ᱚᱱᱮ ᱯᱤᱸᱰᱟᱹ ᱞᱮᱠᱟ ᱛᱚᱞ ᱟᱹᱨᱩ ᱦᱩᱭ ᱟᱠᱟᱱᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱨ ᱡᱟᱦᱮᱨ ᱡᱟᱦᱟᱸ ᱢᱮᱱᱟᱜᱼᱟ, ᱱᱚᱣᱟ ᱫᱚ ᱱᱤᱛᱚᱜ ᱟᱨᱚ 50 ᱵᱚᱪᱷᱚᱨ ᱫᱚ ᱱᱚᱣᱟ ᱡᱟᱦᱮᱨ ᱛᱟᱦᱮᱱ ᱜᱮᱭᱟ, ᱟᱫᱚ ᱫᱟᱜ ᱛᱮᱫᱚ ᱵᱟᱭ ᱞᱮ ᱞᱤᱰᱩᱨ ᱫᱟᱲᱮᱭᱟᱜᱼᱟ᱾ ᱟᱫᱚ ᱱᱚᱜᱼᱚ ᱱᱚᱝᱠᱟ ᱟᱹᱰᱤ ᱵᱮᱥᱛᱚ ᱨᱮ ᱛᱟᱦᱮᱸ ᱦᱩᱭ ᱞᱮᱱᱟ, ᱡᱟᱦᱟᱸ ᱞᱮᱠᱟ ᱜᱮ ᱥᱟᱹᱛ ᱥᱟᱯᱲᱟᱣ ᱦᱩᱭ ᱟᱠᱟᱱᱟ᱾ ᱟᱫᱚ ᱱᱚᱜᱼᱚᱭ ᱛᱚ ᱵᱚᱸᱜᱟ ᱵᱩᱨᱩ ᱦᱚᱸ ᱱᱟᱯᱟᱭ ᱜᱮ ᱦᱩᱭᱮᱱᱟ, ᱮᱱᱮᱡ ᱥᱮᱨᱮᱧ ᱦᱚᱸ ᱛᱟᱵᱚ ᱱᱚᱜᱼᱚᱭ ᱱᱟᱯᱟᱭ ᱜᱮ ᱦᱩᱭᱮᱱᱟ᱾ ᱟᱫᱚ ᱱᱤᱛᱚᱜ ᱫᱚ ᱱᱟᱦᱟᱜ ᱵᱟᱹᱭ ᱵᱟᱹᱭ ᱛᱮ ᱟᱫᱚ ᱠᱟᱹᱢᱤ ᱠᱚᱫᱚ ᱥᱟᱹᱛ ᱮᱱ ᱛᱟᱵᱚᱱᱟ᱾ ᱱᱤᱛᱚᱜ ᱫᱚ ᱱᱟᱭᱠᱮ ᱵᱚ ᱚᱲᱟᱜ ᱛᱮᱵᱚ ᱥᱩᱛᱩᱜ ᱨᱩᱣᱟᱹᱲᱮᱭᱟ, ᱤᱱᱟᱹᱜᱮ᱾ ᱟᱨ ᱱᱮᱛᱟᱨ ᱠᱚᱫᱚ ᱱᱟᱦᱟᱜ ᱱᱮᱥ ᱫᱚ ᱧᱮᱞᱚᱜ ᱠᱟᱱᱟ ᱨᱩᱥᱤᱠᱤᱭᱟᱹ ᱠᱚ ᱠᱟᱹᱴᱤᱡ ᱱᱟᱥᱮᱱᱟᱜ ᱠᱚ ᱦᱟᱨᱥᱩᱲ ᱧᱚᱜ ᱟᱠᱟᱱ ᱞᱮᱠᱟ ᱵᱩᱡᱷᱟᱹᱜ ᱠᱟᱱᱟ᱾ ᱨᱩᱥᱤᱠᱤᱭᱟᱹ ᱠᱚ ᱢᱮᱱᱟᱜ ᱠᱚᱣᱟ, ᱨᱩᱥᱤᱠᱟ ᱟᱫᱚ ᱱᱚᱜᱼᱚᱭ ᱡᱮᱢᱚᱱ ᱴᱟᱢᱟᱠ ᱛᱩᱢᱫᱟᱜ ᱦᱚᱸ ᱱᱤᱛᱚᱜ ᱫᱚ ᱢᱤᱢᱤᱫ ᱜᱷᱟᱹᱲᱤ ᱫᱚ ᱪᱮᱫ ᱞᱮᱠᱟᱜ ᱠᱟᱱᱟ, ᱦᱟᱹᱯᱤᱫ ᱜᱚᱫᱚᱜ ᱠᱟᱱᱟ᱾ ᱟᱨ ᱵᱟᱝᱠᱷᱟᱱ ᱩᱱᱫᱤᱱ ᱫᱚ ᱚᱠᱟ ᱨᱮᱯᱮᱡ ᱟᱛᱮ ᱴᱟᱢᱟᱠ ᱛᱩᱢᱫᱟᱜ ᱮᱱᱮᱡ ᱥᱮᱨᱮᱧ ᱪᱟᱞᱟᱜ ᱠᱟᱱ ᱛᱟᱦᱮᱸᱫ᱾ ᱟᱫᱚ ᱱᱮᱥ ᱫᱚ ᱠᱟᱹᱴᱤᱡ ᱱᱚᱝᱠᱟ ᱧᱮᱞᱚᱜ ᱠᱟᱱᱟ ᱡᱮ ᱨᱩᱥᱤᱠᱟ ᱜᱮᱠᱚ ᱠᱚᱢ ᱟᱠᱟᱱᱟ, ᱨᱩᱥᱤᱠᱤᱭᱟᱹ ᱫᱚ ᱢᱮᱱᱟᱜ ᱠᱚ ᱛᱟᱵᱚᱱ ᱜᱮᱭᱟ᱾ ᱮᱱᱠᱷᱟᱱ ᱱᱚᱣᱟ ᱨᱮᱱᱟᱜ ᱚᱡᱮ ᱡᱟᱦᱟᱱᱟᱜ ᱦᱩᱭ ᱫᱟᱲᱮᱭᱟᱜᱼᱟ, ᱱᱚᱝᱠᱟᱱ ᱡᱟᱦᱟᱱᱟᱜ ᱚᱡᱮ ᱠᱚ ᱪᱮᱫ ᱞᱮᱠᱟ ᱨᱮᱠᱚ ᱠᱚᱢᱚᱜ ᱠᱟᱱᱟ ᱨᱩᱥᱤᱠᱟ? ᱟᱫᱚ ᱱᱚᱣᱟ ᱫᱚ ᱞᱟᱹᱭ ᱫᱚ ᱠᱟᱹᱡ ᱟᱱᱟᱴ ᱜᱮᱭᱟ, ᱛᱚᱵᱮ ᱡᱟᱦᱟᱸ ᱞᱮᱠᱟ ᱩᱭᱦᱟᱹᱨ ᱵᱷᱟᱵᱽᱱᱟᱜ ᱠᱟᱱᱟ, ᱦᱚᱭᱛᱳ ᱦᱚᱞᱟ ᱢᱟᱦᱫᱮᱨ ᱜᱮ ᱵᱤᱱᱤᱰ ᱠᱚ ᱪᱟᱵᱟᱭᱮᱱ ᱛᱟᱠᱚᱣᱟ᱾ ᱱᱩᱠᱩᱣᱟᱜ ᱵᱤᱱᱤᱰ ᱪᱟᱵᱟ ᱟᱠᱟᱱᱟ, ᱢᱮᱱᱫᱚ ᱱᱩᱠᱩ ᱢᱟ ᱚᱠᱛᱚ ᱠᱚ ᱧᱟᱢᱮᱫ ᱛᱟᱦᱮᱸ ᱠᱟᱱ ᱜᱮᱭᱟ, ᱱᱩᱠᱩ ᱵᱤᱱᱤᱰᱤᱭᱟᱹ ᱠᱚᱦᱚᱸ ᱟᱨ ᱵᱟᱝ ᱟᱭᱳᱼᱵᱟᱵᱟ ᱠᱚᱦᱚᱸ᱾ ᱟᱫᱚ ᱪᱮᱫ ᱩᱭᱦᱟᱹᱨ ᱛᱮ ᱱᱟᱦᱟᱜ ᱱᱮᱥ ᱫᱚ ᱠᱟᱹᱴᱤᱡ ᱦᱚᱲ ᱦᱚᱸᱠᱚ ᱠᱚᱢ ᱟᱠᱟᱱᱟ ᱟᱨ ᱨᱟᱹᱥᱠᱟᱹ ᱩᱱᱟᱹᱜ ᱵᱟᱝ ᱠᱚ ᱧᱟᱢᱮᱜᱼᱟ ᱯᱟᱞᱮ᱾ ᱟᱫᱚ ᱨᱟᱹᱥᱠᱟᱹ ᱫᱚ ᱚᱠᱟᱨᱮ ᱧᱟᱢᱚᱜᱼᱟ? ᱨᱟᱹᱥᱠᱟᱹ ᱫᱚ ᱦᱩᱭᱩᱜ ᱠᱟᱱᱟ ᱠᱚ ᱨᱩᱥᱤᱠᱟ ᱪᱮᱛᱟᱱ ᱨᱮᱜᱮ ᱨᱟᱹᱥᱠᱟᱹ ᱢᱟ ᱪᱟᱯᱮ ᱨᱟᱠᱟᱵᱼᱟ᱾ ᱟᱫᱚ ᱨᱩᱥᱤᱠᱟ ᱠᱚ ᱠᱟᱹᱴᱤᱡ ᱱᱮᱥ ᱫᱚᱠᱚ ᱠᱚᱢ ᱧᱚᱜ ᱟᱠᱟᱱᱟ, ᱡᱟᱦᱟᱱ ᱠᱟᱨᱚᱱ ᱛᱮᱜᱮ ᱱᱟᱜ, ᱚᱱᱟ ᱚᱡᱮ ᱫᱚ ᱱᱟᱜ ᱞᱟᱹᱭ ᱫᱚ ᱟᱹᱰᱤ ᱜᱮ ᱟᱸᱴ ᱟᱱᱟ᱾ ᱛᱚᱵᱮ ᱧᱮᱞᱚᱜ ᱠᱟᱱᱟ, ᱟᱸᱜᱚᱪᱚᱜ ᱠᱟᱱᱟ, ᱨᱩᱥᱤᱠᱟ ᱦᱚᱸ ᱯᱟᱞᱮ ᱠᱚ ᱦᱟᱲᱟᱢ ᱤᱫᱤ ᱜᱚᱫ ᱮᱱᱟ᱾ ᱟᱨ ᱱᱚᱜᱼᱚ ᱱᱚᱝᱠᱟ ᱨᱩᱥᱤᱠᱟ ᱠᱚ ᱡᱟᱦᱟᱸᱭ ᱜᱚᱲᱚ ᱟᱠᱚ ᱫᱚᱨᱠᱟᱨᱚᱜᱼᱟ, ᱚᱱᱠᱟᱱ ᱜᱚᱲᱚ ᱠᱚ ᱚᱱᱠᱟ ᱵᱟᱠᱚ ᱛᱚᱸᱜᱮᱜ ᱠᱟᱱᱟ, ᱚᱱᱟ ᱠᱷᱟᱹᱛᱤᱨ ᱛᱮᱜᱮ ᱠᱟᱹᱴᱤᱡ᱾ ᱱᱟᱦᱟᱜ ᱠᱚᱲᱟ ᱠᱚ ᱪᱮᱫ ᱵᱤᱱ ᱢᱮᱛᱟ ᱠᱚᱣᱟ, ᱱᱚᱜᱼᱚᱭ ᱡᱮ ᱨᱩᱥᱤᱠᱟ ᱠᱚ ᱵᱟᱝ ᱟᱫᱚ ᱱᱟᱦᱟᱜ ᱠᱚᱲᱟ ᱠᱚᱢᱟ ᱟᱵᱚᱨᱮᱱ ᱡᱟᱦᱟᱸᱭ ᱜᱤᱫᱽᱨᱟᱹ ᱠᱚ, ᱱᱩᱠᱩ ᱢᱟ ᱦᱩᱱᱟᱹᱝ ᱱᱚᱣᱟ ᱠᱚᱨᱮ ᱜᱮᱛᱚ ᱪᱮᱫᱚᱜ ᱠᱟᱛᱷᱟ ᱠᱟᱱᱟ᱾ ᱡᱟᱦᱟᱸ ᱜᱮ ᱫᱚᱝ ᱥᱟᱞᱮ, ᱵᱟᱝ ᱞᱟᱜᱽᱲᱮ ᱥᱟᱞᱮ, ᱵᱟᱝ ᱱᱚᱜᱼᱚᱭ ᱵᱟᱦᱟ ᱥᱟᱞᱮ, ᱜᱤᱫᱽᱨᱟᱹ ᱠᱚᱫᱚ ᱟᱵᱚᱨᱮᱱ ᱫᱚᱠᱚ ᱪᱮᱫᱚᱜᱼᱟ ᱫᱚᱝ ᱟᱠᱷᱲᱟ ᱨᱮ, ᱞᱟᱜᱽᱲᱮ ᱟᱠᱷᱲᱟ ᱨᱮ, ᱵᱟᱦᱟ ᱟᱠᱷᱲᱟ ᱨᱮ, ᱢᱟᱜ ᱢᱚᱬᱮ ᱟᱠᱷᱲᱟ ᱨᱮ᱾ ᱟᱫᱚ ᱱᱚᱣᱟ ᱟᱠᱷᱲᱟ ᱠᱚᱨᱮ ᱱᱩᱠᱩ ᱜᱤᱫᱽᱨᱟᱹ ᱦᱮᱡ ᱠᱟᱛᱮ ᱡᱮ ᱤᱧ ᱦᱚᱧ ᱪᱮᱫᱚᱜᱼᱟ, ᱦᱚᱭᱛᱳ ᱱᱚᱝᱠᱟ ᱩᱱᱠᱩᱣᱟᱜ ᱢᱚᱱᱮ ᱨᱮ ᱟᱵᱚ ᱵᱟᱵᱚ ᱥᱟᱨᱥᱟᱣ ᱦᱚᱪᱚ ᱫᱟᱲᱮ ᱠᱟᱣᱜᱼᱟ ᱡᱮ ᱱᱚᱣᱟ ᱫᱚ ᱟᱵᱚᱱᱟᱜ ᱢᱤᱫᱴᱟᱝ ᱞᱟᱠᱪᱟᱨ ᱠᱟᱱᱟ, ᱱᱚᱣᱟ ᱫᱚ ᱟᱹᱰᱤ ᱢᱟᱨᱟᱝ ᱫᱷᱚᱨᱚᱢ ᱞᱟᱠᱪᱟᱨ ᱠᱟᱱᱟ᱾ ᱱᱚᱣᱟ ᱫᱷᱚᱨᱚᱢ ᱞᱟᱠᱪᱟᱨ ᱵᱟᱧᱪᱟᱣ ᱫᱚᱦᱚ ᱨᱮᱱᱟᱜ ᱫᱚ ᱥᱟᱱᱟᱢ ᱠᱚᱣᱟᱜ ᱜᱮ ᱟᱺᱜᱤᱵᱷᱟᱨ ᱠᱟᱱᱟ᱾ ᱵᱟᱵᱟ ᱟᱭᱳ ᱠᱚᱣᱟᱜ ᱡᱮᱢᱚᱱ ᱟᱺᱜᱤᱵᱷᱟᱨ ᱠᱟᱱᱟ, ᱚᱱᱠᱟ ᱜᱮ ᱯᱚ ᱯᱚᱝᱲᱟ ᱠᱚᱣᱟᱜ ᱦᱚᱸ ᱟᱺᱜᱤᱵᱷᱟᱨ ᱠᱟᱱᱟ᱾ ᱟᱯᱮ ᱪᱮᱛᱟᱱ ᱨᱮᱜᱮ ᱛᱚ ᱴᱮᱦᱟᱴ ᱢᱮᱱᱟᱜᱼᱟ ᱥᱮ ᱴᱮᱦᱟᱴ ᱛᱟᱦᱮᱱᱟ ᱡᱮ ᱢᱤᱫ ᱫᱤᱱ ᱦᱤᱞᱳᱜ ᱫᱚ ᱟᱯᱮ ᱜᱮ ᱱᱚᱣᱟ ᱟᱵᱚᱱᱟᱜ ᱞᱟᱠᱪᱟᱨ ᱯᱮ ᱵᱟᱧᱪᱟᱣ ᱫᱚᱦᱚᱭᱟ᱾ ᱟᱫᱚ ᱤᱧ ᱱᱚᱣᱟ ᱜᱤᱧ ᱢᱮᱱᱟ ᱱᱩᱠᱩ ᱡᱩᱣᱟᱹᱱ ᱠᱚᱲᱟ ᱠᱩᱲᱤ ᱠᱚ ᱴᱷᱮᱱ ᱡᱮ ᱱᱚᱜᱼᱚᱭ ᱡᱮᱢᱚᱱ ᱰᱤᱡᱮ ᱮᱱᱮᱡ ᱡᱟᱦᱟᱸ ᱨᱮ ᱦᱩᱭᱩᱜ ᱠᱟᱱᱟ, ᱰᱤᱡᱮ ᱥᱟᱰᱮ ᱵᱚ ᱟᱸᱡᱚᱢ ᱟᱠᱟᱫ ᱠᱷᱟᱱ ᱚᱸᱰᱮ ᱫᱚ ᱨᱟᱹᱥᱠᱟᱹ ᱛᱮᱵᱚ ᱫᱟᱹᱲ ᱥᱮᱱᱚᱜ ᱠᱟᱱᱟ᱾ ᱢᱮᱱᱠᱷᱟᱱ ᱟᱵᱚᱱᱟᱜ ᱱᱚᱜᱼᱚᱭ ᱡᱮ ᱱᱩᱱ ᱢᱟᱨᱟᱝ ᱢᱤᱫᱴᱟᱝ ᱯᱚᱨᱚᱵᱽ ᱦᱩᱭᱩᱜ ᱠᱟᱱᱟ, ᱥᱮ ᱵᱟᱦᱟ ᱯᱚᱨᱚᱵᱽ, ᱵᱟᱦᱟ ᱵᱚᱸᱜᱟ, ᱟᱵᱚᱱᱟᱜ ᱱᱚᱣᱟ ᱢᱟᱜ ᱢᱚᱬᱮ ᱠᱚᱨᱮ, ᱟᱫᱚ ᱱᱚᱝᱠᱟ ᱱᱟᱣᱟᱱ ᱜᱤᱫᱽᱨᱟᱹ ᱠᱚ ᱡᱮ ᱦᱮᱡ ᱠᱟᱛᱮ ᱱᱚᱰᱮ ᱨᱩᱧ ᱪᱮᱫᱚᱜᱼᱟ ᱥᱮ ᱤᱧ ᱦᱚᱸ ᱱᱚᱰᱮᱧ ᱢᱮᱥᱟᱜᱼᱟ, ᱱᱚᱝᱠᱟ ᱚᱱᱟ ᱩᱭᱦᱟᱹᱨ ᱵᱷᱟᱵᱽᱱᱟ ᱫᱚ ᱠᱟᱹᱡ ᱟᱹᱰᱤ ᱠᱚᱢ ᱜᱮᱛᱟ ᱠᱚᱣᱟ᱾ ᱟᱫᱚ ᱦᱚᱭᱛᱳ ᱡᱟᱦᱟᱸ ᱱᱚᱜᱼᱚᱭ ᱥᱚᱦᱚᱨ ᱵᱟᱡᱟᱨ ᱨᱮ ᱱᱩᱠᱩ ᱜᱤᱫᱽᱨᱟᱹ ᱠᱚ ᱦᱟᱨᱟ ᱵᱩᱨᱩᱜ ᱠᱟᱱᱟ, ᱱᱩᱠᱩ ᱫᱚ ᱟᱵᱚᱱᱟᱜ ᱞᱟᱠᱪᱟᱨ ᱤᱫᱤ ᱠᱟᱛᱮ ᱩᱱᱟᱹᱜ ᱜᱟᱹᱦᱤᱨ ᱜᱟᱵᱮ ᱛᱮ ᱱᱩᱠᱩ ᱵᱟᱠᱚ ᱪᱮᱯᱮᱡ ᱧᱟᱢ ᱟᱠᱟᱫᱼᱟ᱾ ᱚᱱᱟ ᱛᱮᱜᱮ ᱟᱵᱚᱱᱟᱜ ᱞᱟᱠᱪᱟᱨ ᱥᱮᱱ ᱩᱱᱟᱹᱜ ᱢᱚᱱᱮ ᱵᱟᱭ ᱚᱨᱮᱫ ᱛᱟᱠᱚᱣᱟ, ᱚᱱᱟ ᱛᱮᱜᱮ ᱱᱩᱠᱩ ᱫᱚ ᱵᱟᱠᱚ ᱥᱩᱨᱩᱜ ᱠᱟᱱᱟ᱾ ᱪᱮᱠᱟ ᱛᱮᱵᱚᱱ ᱥᱩᱨ ᱦᱚᱪᱚ ᱠᱚᱣᱟ? ᱟᱫᱚ ᱱᱩᱠᱩ ᱥᱩᱨ ᱦᱚᱪᱚ ᱞᱟᱹᱜᱤᱫ ᱛᱮᱫᱚ ᱢᱤᱫᱴᱟᱝ ᱜᱮ ᱚᱡᱮ ᱫᱚ ᱦᱩᱭ ᱫᱟᱲᱮᱭᱟᱜᱼᱟ, ᱟᱯᱱᱟᱱ ᱟᱹᱯᱤᱱ ᱱᱚᱜᱼᱚᱭ ᱡᱮ ᱚᱲᱟᱜ ᱨᱮ ᱜᱤᱫᱽᱨᱟᱹ ᱯᱤᱫᱽᱨᱟᱹ ᱟᱵᱚᱨᱮᱱ ᱢᱮᱱᱟᱜ ᱠᱚᱣᱟ, ᱱᱩᱠᱩ ᱜᱤᱫᱽᱨᱟᱹ ᱟᱵᱚᱱᱟᱜ ᱨᱚᱲ ᱟᱲᱟᱝ, ᱟᱵᱚᱱᱟᱜ ᱞᱟᱠᱪᱟᱨ, ᱟᱵᱚᱱᱟᱜ ᱠᱟᱞᱪᱟᱨ, ᱱᱩᱠᱩ ᱛᱟᱞᱟᱨᱮ ᱟᱵᱚ ᱛᱮᱜᱮ ᱪᱮᱫ ᱟᱠᱚ ᱦᱩᱭᱩᱜᱼᱟ᱾ ᱟᱭᱳᱼᱵᱟᱵᱟ ᱜᱮ ᱟᱵᱚ ᱢᱟ ᱢᱟᱪᱮᱫ ᱠᱟᱱᱟ ᱵᱚ ᱜᱤᱫᱽᱨᱟᱹ ᱨᱮᱱ ᱢᱟ᱾ ᱮᱱᱠᱷᱟᱱ ᱟᱵᱚ ᱱᱩᱠᱩ ᱟᱵᱚᱱᱟᱜ ᱞᱟᱠᱪᱟᱨ ᱱᱩᱠᱩ ᱛᱟᱞᱟᱨᱮ ᱯᱟᱥᱱᱟᱣ ᱦᱩᱭᱩᱜᱼᱟ, ᱱᱩᱠᱩ ᱜᱤᱫᱽᱨᱟᱹ ᱟᱵᱚ ᱵᱟᱰᱟᱭ ᱦᱚᱪᱚ ᱠᱚ ᱦᱩᱭᱩᱜᱼᱟ᱾ ᱟᱨ ᱱᱚᱜᱼᱚᱭ ᱡᱮ ᱧᱮᱞ ᱩᱯᱨᱩᱢ ᱞᱟᱹᱜᱤᱫ ᱛᱮ ᱵᱟᱡᱟᱨ ᱥᱚᱦᱚᱨ ᱨᱮ ᱡᱟᱦᱟᱸᱭ ᱜᱤᱫᱽᱨᱟᱹ ᱠᱚ ᱦᱟᱨᱟᱜ ᱠᱟᱱ ᱛᱟᱵᱚᱱᱟ, ᱱᱩᱠᱩ ᱟᱛᱳ ᱴᱚᱞᱟ ᱟᱵᱚᱱᱟᱜ ᱡᱮᱢᱚᱱ ᱫᱤᱥᱚᱢ ᱨᱮᱱᱟᱜ ᱞᱟᱠᱪᱟᱨ ᱠᱚ ᱢᱮᱱᱟᱜᱼᱟ, ᱵᱟᱦᱟ ᱢᱟᱜ ᱢᱚᱬᱮ ᱢᱮᱱᱟᱜᱼᱟ, ᱱᱚᱜᱼᱚᱭ ᱫᱟᱸᱥᱟᱭ ᱢᱮᱱᱟᱜᱼᱟ, ᱟᱨᱚ ᱟᱭᱢᱟ ᱞᱮᱠᱟᱱᱟᱜ ᱫᱚᱝ ᱞᱟᱜᱽᱲᱮ ᱠᱚ ᱢᱮᱱᱟᱜᱼᱟ᱾ ᱱᱚᱝᱠᱟᱱᱟᱜ ᱟᱠᱷᱲᱟ ᱠᱚᱨᱮ ᱟᱵᱚ ᱱᱩᱠᱩ ᱜᱤᱫᱽᱨᱟᱹ ᱠᱚ ᱟᱵᱚ ᱚᱠᱛᱚ ᱨᱮ ᱤᱫᱤ ᱠᱚ ᱦᱩᱭᱩᱜ ᱛᱟᱵᱚᱱᱟ, ᱚᱸᱰᱮ ᱠᱚ ᱧᱮᱞ ᱪᱮᱫ ᱦᱚᱪᱚ ᱠᱚ ᱦᱩᱭᱩᱜᱼᱟ᱾ ᱩᱱᱠᱩᱣᱟᱜ ᱵᱩᱡᱷᱟᱹᱣ ᱡᱩᱫᱤ ᱠᱚ ᱧᱟᱢ ᱫᱟᱲᱮᱭᱟᱜᱼᱟ ᱡᱮ ᱵᱟᱝᱟ ᱱᱚᱣᱟ ᱫᱚ ᱟᱞᱮᱭᱟᱜ ᱞᱟᱠᱪᱟᱨ ᱠᱟᱱᱟ, ᱱᱩᱱᱟᱹᱜ ᱢᱤᱫᱴᱟᱝ ᱠᱤᱥᱟᱹᱬ ᱞᱟᱠᱪᱟᱨ ᱠᱟᱱᱟ, ᱩᱱᱠᱩ ᱚᱱᱟ ᱜᱟᱵᱮ ᱛᱮᱫ ᱡᱩᱫᱤ ᱠᱚ ᱥᱤᱲᱩᱵ ᱧᱟᱢᱟ, ᱮᱱᱠᱷᱟᱱ ᱫᱚ ᱱᱚᱣᱟ ᱟᱵᱚᱱᱟᱜ ᱱᱚᱜᱼᱚᱭ ᱥᱚᱦᱚᱨ ᱵᱟᱡᱟᱨ ᱦᱩᱭᱩᱜ ᱟᱨ ᱟᱛᱳ ᱴᱚᱞᱟ ᱦᱩᱭᱩᱜ, ᱱᱩᱠᱩ ᱟᱠᱚ ᱛᱮᱜᱮ ᱠᱚ ᱞᱟᱦᱟ ᱦᱤᱡᱩᱜᱼᱟ᱾ ᱱᱚᱜᱼᱚ ᱱᱟ ᱜᱮ ᱟᱵᱚ ᱩᱱᱠᱩ ᱢᱚᱱᱮ ᱨᱮ ᱵᱟᱵᱚ ᱤᱭᱟᱹ ᱫᱟᱲᱮ ᱠᱟᱣᱟ, ᱜᱟᱛᱷᱟᱣ ᱫᱟᱲᱮ ᱠᱟᱣᱟ ᱡᱮ ᱟᱵᱚᱱᱟᱜ ᱞᱟᱠᱪᱟᱨ ᱛᱤᱱ ᱢᱟᱨᱟᱝ ᱠᱤᱥᱟᱹᱬ ᱞᱟᱠᱪᱟᱨ ᱠᱟᱱᱟ᱾ ᱟᱵᱚᱱᱟᱜ ᱱᱚᱜᱼᱚᱭ ᱡᱮ ᱵᱟᱦᱟ, ᱢᱟᱜ ᱢᱚᱬᱮ, ᱵᱟᱝ ᱫᱚᱝ, ᱞᱟᱜᱽᱲᱮ, ᱱᱚᱣᱟ ᱠᱚᱜᱮ ᱟᱵᱚᱱᱟᱜ ᱢᱤᱫᱴᱟᱝ ᱩᱯᱨᱩᱢ ᱠᱟᱱᱟ᱾ ᱟᱵᱚ ᱠᱷᱮᱨᱣᱟᱞ ᱦᱚᱯᱚᱱ ᱥᱮ ᱥᱟᱱᱛᱟᱲ ᱦᱚᱯᱚᱱᱟᱜ ᱫᱚ ᱢᱤᱢᱤᱫᱴᱟᱝ ᱩᱯᱨᱩᱢ ᱠᱟᱱᱟ᱾ ᱱᱚᱣᱟ ᱩᱯᱨᱩᱢ ᱪᱮᱛᱟᱱ ᱨᱮᱜᱮ ᱟᱵᱚᱱᱟᱜ ᱡᱟᱹᱛ, ᱟᱵᱚᱱᱟᱜ ᱵᱟᱧᱪᱟᱣ ᱢᱮᱱᱟᱜᱼᱟ᱾ ᱱᱚᱣᱟ ᱩᱯᱨᱩᱢ ᱡᱩᱫᱤ ᱢᱤᱫ ᱫᱤᱱ ᱦᱤᱞᱳᱜ ᱟᱵᱚ ᱵᱚ ᱟᱫᱟ, ᱮᱱᱠᱷᱟᱱ ᱢᱤᱫ ᱫᱤᱱ ᱦᱤᱞᱳᱜ ᱟᱵᱚ ᱡᱟᱹᱛ ᱢᱮᱱᱛᱮ ᱟᱵᱚ ᱦᱚᱸᱵᱚ ᱢᱟᱞᱚᱴ ᱫᱟᱲᱮᱭᱟᱜᱼᱟ᱾ ᱚᱱᱟ ᱛᱮᱜᱮ ᱱᱩᱠᱩ ᱡᱩᱣᱟᱹᱱ ᱠᱚᱴᱷᱮᱱ ᱱᱮᱦᱚᱨ ᱛᱟᱦᱮᱱ ᱠᱟᱱᱟ ᱡᱮ ᱟᱥᱚᱠᱟᱭᱛᱮ ᱟᱯᱮ ᱵᱟᱯᱮ ᱵᱟᱲᱟᱭᱟ, ᱢᱮᱱᱠᱷᱟᱱ ᱱᱩᱠᱩ ᱡᱟᱦᱟᱸᱭ ᱠᱚ ᱵᱟᱲᱟᱭᱟ, ᱱᱩᱠᱩ ᱥᱟᱶᱛᱮ ᱟᱯᱮ ᱡᱩᱫᱤ ᱯᱮ ᱥᱩᱨᱩᱜᱼᱟ, ᱥᱮᱞᱮᱫᱚᱜᱼᱟ ᱯᱮ, ᱮᱱᱠᱷᱟᱱ ᱟᱯᱮ ᱦᱚᱸ ᱢᱤᱫ ᱫᱤᱱ ᱱᱚᱝᱠᱟ ᱜᱮ ᱟᱯᱮ ᱟᱵᱚᱱᱟᱜ ᱞᱟᱠᱪᱟᱨ ᱯᱮ ᱥᱟᱵ ᱫᱚᱦᱚ ᱫᱟᱲᱮᱭᱟᱜᱼᱟ᱾ ᱱᱚᱣᱟ ᱜᱮ ᱤᱭᱟᱹ ᱫᱚ ᱛᱟᱦᱮᱸ ᱡᱟᱦᱟᱸᱭ ᱞᱟᱹᱭ ᱠᱮᱫ ᱛᱟᱵᱚᱱᱟ, ᱟᱭᱢᱟ ᱥᱟᱨᱦᱟᱣ ᱢᱟᱹᱡᱷᱤ ᱵᱟᱵᱟᱧ ᱮᱢᱟᱭ ᱠᱟᱱᱟ ᱱᱚᱣᱟ ᱟᱠᱷᱲᱟ ᱨᱮ᱾ ᱛᱚ ᱡᱟᱦᱟᱸᱭ ᱞᱟᱹᱭ ᱠᱮᱫ ᱛᱟᱵᱚᱱᱟ ᱢᱟᱹᱡᱷᱤ ᱵᱟᱵᱟ ᱡᱮ ᱟᱵᱚ ᱡᱷᱚᱛᱚ ᱠᱟᱞᱪᱟᱨ ᱞᱟᱠᱪᱟᱨ ᱵᱚᱱ ᱥᱟᱵ ᱫᱚᱦᱚᱭᱟ, ᱵᱟᱧᱪᱟᱣ ᱨᱮ ᱛᱟᱦᱮᱸ ᱠᱟᱱᱟ᱾ ᱥᱟᱹᱨᱤ ᱠᱟᱛᱷᱟ ᱜᱮ ᱠᱟᱱᱟ᱾ ᱟᱵᱚ ᱡᱩᱫᱤ ᱚᱲᱟᱜ ᱨᱮᱵᱚᱱ ᱨᱚᱲ ᱟᱠᱚᱣᱟ ᱜᱤᱫᱽᱨᱟᱹ, ᱟᱭᱳ ᱦᱚᱲ ᱥᱮ ᱵᱟᱵᱟ ᱦᱚᱲ, ᱢᱟᱱᱮ ᱟᱵᱚᱣᱟᱜ ᱟᱲᱟᱝ ᱛᱮᱵᱚᱱ ᱨᱚᱲ ᱟᱠᱚᱣᱟ, ᱛᱟᱦᱚᱞᱮ ᱩᱱᱠᱩ ᱫᱚ ᱞᱟᱠᱪᱟᱨ ᱥᱮᱬᱟᱭ ᱜᱮᱭᱟ᱾ ᱚᱞᱚᱜ ᱯᱟᱲᱦᱟᱣ ᱥᱟᱶᱛᱮ ᱞᱟᱠᱪᱟᱨ ᱦᱚᱸᱭ ᱥᱮᱬᱟᱭᱟ, ᱠᱟᱞᱪᱟᱨ ᱦᱚᱸᱭ ᱥᱮᱬᱟᱭᱟ᱾ ᱱᱚᱝᱠᱟ ᱡᱟᱦᱟᱸᱭ ᱜᱮᱵᱚᱱ ᱛᱟᱦᱮᱱ ᱛᱟᱵᱚᱱᱟ, ᱟᱵᱚᱣᱟᱜ ᱞᱟᱠᱪᱟᱨ ᱟᱨ ᱠᱟᱞᱪᱟᱨ ᱫᱚ ᱟᱞᱚᱵᱚᱱ ᱦᱤᱲᱤᱧᱟ᱾ ᱟᱭᱢᱟ ᱥᱟᱨᱦᱟᱣ᱾ ᱟᱵᱚᱱᱟᱜ ᱫᱷᱚᱨᱚᱢ, ᱟᱵᱚᱱᱟᱜ ᱩᱯᱨᱩᱢ ᱠᱚ ᱜᱚᱡ ᱫᱟᱲᱮᱭᱟᱜ ᱢᱟ, ᱚᱱᱟ ᱩᱭᱦᱟᱹᱨ ᱛᱮᱜᱮ ᱥᱟᱸᱛᱨᱟᱜᱟᱹᱪᱷᱤ ᱨᱮᱫᱚ ᱱᱚᱣᱟ ᱡᱟᱦᱮᱨ ᱜᱟᱲ ᱛᱷᱟᱯᱚᱱ ᱞᱮᱱᱟ᱾ ᱟᱨ ᱱᱮ ᱦᱟᱹᱨᱤᱡ ᱱᱚᱜᱼᱚᱭ ᱦᱮᱡ ᱦᱤᱡᱩᱜ ᱠᱟᱱ ᱜᱮᱭᱟ ᱵᱚᱸᱜᱟ ᱵᱩᱨᱩ ᱨᱮ᱾ ᱚᱱᱠᱟ ᱞᱮᱠᱟ ᱛᱮᱜᱮ ᱱᱚᱜᱼᱚᱭ ᱡᱟᱦᱟᱸ ᱛᱤᱱᱟᱹᱜ ᱯᱮ ᱦᱮᱡ ᱟᱠᱟᱱ ᱛᱟᱵᱚᱱᱟ, ᱱᱚᱰᱮ ᱜᱮᱵᱚ ᱨᱟᱹᱥᱠᱟᱹ ᱦᱟᱹᱯᱟᱹᱴᱤᱧᱟ᱾ ᱱᱚᱰᱮ ᱫᱚ ᱱᱟᱦᱟᱜ ᱟᱛᱳ ᱚᱲᱟᱜ ᱞᱮᱠᱟ ᱡᱮ ᱢᱤᱫ ᱧᱤᱫᱟᱹ ᱨᱟᱹᱥᱠᱟᱹ ᱨᱚᱢᱚᱡᱽ ᱨᱮᱱᱟᱜ ᱴᱷᱟᱶ ᱫᱚ ᱱᱟᱦᱟᱜ ᱵᱟᱹᱱᱩᱜᱼᱟ᱾ ᱱᱚᱰᱮ ᱫᱚ ᱡᱤᱨᱟᱹᱜ ᱨᱮᱱᱟᱜ ᱚᱠᱛᱚ ᱠᱟᱱᱟ᱾ ᱚᱠᱛᱚ ᱫᱚ ᱱᱟᱦᱟᱜ ᱯᱟᱞᱮ ᱵᱟᱹᱭ ᱵᱟᱹᱭ ᱛᱮ ᱱᱟᱦᱟᱜ ᱟᱹᱜᱩ ᱤᱫᱤᱭᱟᱵᱚᱱ ᱠᱟᱱᱟ᱾ ᱱᱤᱭᱟᱹ ᱚᱠᱛᱚ ᱢᱩᱫᱽ ᱨᱮᱜᱮ ᱨᱟᱹᱥᱠᱟᱹ ᱫᱚ ᱨᱟᱹᱥᱠᱟᱹ ᱦᱟᱹᱯᱟᱹᱴᱤᱧᱟ᱾ ᱟᱨ ᱢᱟᱹᱡᱷᱤ ᱯᱟᱨᱜᱟᱱᱟ ᱯᱟᱦᱴᱟ ᱥᱮᱱ ᱠᱷᱚᱱ ᱢᱤᱫ ᱟᱞᱮᱭᱟᱜ ᱟᱨᱫᱟᱥ ᱛᱟᱦᱮᱱ ᱠᱟᱱᱟ, ᱡᱟᱦᱟᱸ ᱨᱮ ᱱᱟᱦᱟᱜ ᱵᱚ ᱮᱱᱮᱡ ᱥᱮᱨᱮᱧᱮᱜᱼᱟ, ᱱᱟᱭᱠᱮ ᱵᱟᱵᱟ ᱦᱚᱲ ᱛᱟᱵᱚ ᱡᱟᱦᱮᱨ ᱨᱮᱜᱮ ᱫᱩᱲᱩᱵ ᱢᱮᱱᱟᱭ ᱜᱮᱭᱟ᱾ ᱟᱫᱚ ᱚᱸᱰᱮ ᱫᱚ ᱢᱮᱱᱚᱜ ᱠᱟᱱ ᱛᱟᱦᱮᱸᱫ ᱡᱮ ᱨᱩᱥᱤᱠᱟ ᱵᱚᱭᱦᱟ ᱠᱚ ᱟᱨ ᱱᱟᱪᱚᱱᱤᱭᱟᱹ ᱠᱚᱦᱚᱸ ᱟᱞᱮᱭᱟᱜ ᱟᱨᱫᱟᱥ ᱫᱚ ᱛᱟᱦᱮᱱ ᱠᱟᱱᱟ, ᱱᱚᱣᱟ ᱡᱟᱦᱮᱨ ᱜᱟᱲ ᱵᱷᱤᱛᱨᱤ ᱨᱮ ᱮᱱᱮᱡ ᱚᱠᱛᱚ ᱫᱚ ᱡᱩᱛᱟᱹ ᱫᱚ ᱥᱮ ᱠᱟᱢᱟᱭ ᱫᱚ ᱦᱚᱭᱛᱳ ᱛᱩᱫ ᱛᱟᱵᱚ ᱠᱷᱟᱱ ᱟᱹᱰᱤ ᱜᱮ ᱱᱟᱯᱟᱭ ᱠᱚᱜᱼᱟ᱾ ᱪᱮᱫᱟᱜ ᱥᱮ ᱵᱟᱝᱢᱟ ᱱᱤᱛᱚᱜ ᱫᱚ ᱢᱤᱰᱤᱭᱟ ᱡᱩᱜᱽ ᱠᱟᱱᱟ, ᱚᱱᱟᱛᱮ ᱵᱚᱸᱜᱟ ᱵᱩᱨᱩᱣᱟᱜ ᱠᱟᱛᱷᱟ ᱦᱚᱸᱵᱚ ᱫᱤᱥᱟᱹᱭᱟ᱾ ᱱᱚᱜᱼᱚᱭ ᱡᱮ ᱢᱤᱰᱤᱭᱟ ᱫᱚ ᱯᱟᱥᱱᱟᱜᱼᱟ, ᱱᱚᱣᱟ ᱜᱮᱠᱚ ᱢᱮᱱᱟ ᱫᱤᱥᱚᱢ ᱦᱚᱲ ᱡᱮ ᱥᱟᱸᱛᱨᱟᱜᱟᱹᱪᱷᱤ ᱢᱟᱹᱡᱷᱤ ᱢᱟᱰᱣᱟ ᱨᱮᱱ ᱱᱩᱠᱩ ᱢᱟᱨᱛᱮ ᱢᱚᱬᱮ ᱦᱚᱲ ᱠᱚᱫᱚ ᱪᱮᱫ ᱦᱚᱸ ᱵᱟᱠᱚ ᱵᱟᱲᱟᱭᱟ᱾ ᱥᱟᱶᱛᱟ ᱨᱮᱱᱟᱜ ᱡᱟᱦᱮᱨ ᱜᱟᱲ ᱨᱮᱦᱚᱸ ᱱᱩᱠᱩ ᱫᱚ ᱡᱩᱛᱟᱹ ᱟᱛᱮ ᱠᱚ ᱨᱩᱭᱮᱫᱼᱟ, ᱡᱩᱛᱟᱹ ᱟᱛᱮ ᱠᱚ ᱮᱱᱮᱡ ᱮᱫᱟ᱾ ᱱᱚᱣᱟ ᱡᱟᱛᱮ ᱵᱟᱹᱲᱤᱡ ᱚᱨᱥᱚᱝ ᱟᱞᱚ ᱪᱟᱞᱟᱜ ᱢᱟ, ᱚᱱᱟ ᱞᱟᱹᱜᱤᱫ ᱛᱮᱜᱮ ᱟᱯᱮ ᱴᱷᱮᱱ ᱱᱮᱦᱚᱨ, ᱡᱩᱫᱤ ᱡᱩᱛᱟᱹ ᱠᱚᱯᱮ ᱦᱚᱨᱚᱜ ᱟᱠᱟᱫ ᱛᱟᱵᱚᱱᱟ, ᱫᱟᱭᱟ ᱠᱟᱛᱮ ᱠᱟᱹᱴᱤᱡ ᱚᱱᱟ ᱫᱚ ᱚᱱᱟ ᱨᱮ ᱫᱟᱨᱮ ᱨᱮ ᱛᱩᱫ ᱛᱟᱵᱚᱱ ᱯᱮ᱾ ᱱᱚᱣᱟ ᱜᱮ ᱟᱯᱮ ᱴᱷᱮᱱ ᱟᱞᱮᱭᱟᱜ ᱱᱮᱦᱚᱨ᱾